ᱪᱮᱞᱮ ᱵᱚᱭᱦᱟ, ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱵᱮᱥ ᱜᱮ ᱢᱮᱱᱟᱜ ᱯᱮᱭᱟ ᱯᱟᱞᱮ᱾ ᱟᱨ ᱤᱧ ᱦᱚᱸ ᱵᱮᱥ ᱨᱮᱜᱮ ᱢᱤᱱᱟᱹᱧᱟ, ᱟᱹᱰᱤ ᱱᱟᱯᱟᱭ ᱨᱮᱜᱮ ᱢᱤᱱᱟᱹᱧᱟ᱾ ᱪᱚᱞᱚ ᱛᱚᱵᱮ, ᱵᱷᱤᱰᱤᱭᱳ ᱵᱚᱱ ᱮᱛᱚᱦᱚᱵ ᱠᱟᱜ ᱨᱮᱜᱮ᱾ Non Stop Rocket Star YouTube channel. ᱦᱮᱸ, ᱪᱮᱫ ᱞᱮ? ᱟᱨ ᱩᱱᱤ ᱫᱚ ᱚᱠᱟᱨᱮ ᱥᱮᱨᱮᱧ ᱠᱮᱜᱼᱟᱭ? ᱟᱪᱪᱷᱟ, ᱟᱯᱮ ᱥᱮᱫ ᱪᱚᱞᱚ ᱥᱮ ᱵᱚᱱ ᱪᱟᱞᱟᱣ ᱞᱮᱱ, ᱚᱠᱟᱨᱮ ᱥᱮᱨᱮᱧ ᱠᱮᱜᱼᱟᱭ? ᱱᱚᱜᱼᱚ ᱱᱚᱣᱟ ᱫᱚᱠᱚ ᱢᱮᱛᱟᱜᱼᱟ ᱮᱱᱮᱡ᱾ ᱟᱞᱚᱢ ᱢᱮᱱᱟ, ᱱᱚᱣᱟ ᱫᱚᱠᱚ ᱢᱮᱛᱟᱜᱼᱟ ᱮᱱᱮᱡ᱾ ᱭᱟ, ᱱᱚᱝᱠᱟ ᱢᱮᱞᱳᱰᱤ ᱛᱮ ᱥᱮᱨᱮᱧ ᱞᱮ ᱨᱮᱥᱮ ᱫᱚ, ᱱᱤᱡᱮ ᱵᱟᱢ ᱠᱟᱪᱟ ᱠᱟᱪᱤ ᱧᱚᱜ ᱞᱮᱱᱠᱷᱟᱱ ᱪᱮᱫ ᱭᱟ ᱢᱮᱞᱳᱰᱤ ᱛᱮᱢ ᱥᱮᱨᱮᱧᱮᱜᱼᱟ? ᱠᱷᱟᱹᱞᱤ ᱵᱮᱠᱟᱨ ᱜᱮ ᱵᱩᱡᱷᱟᱹᱜᱼᱟ ᱱᱚᱝᱠᱟ ᱫᱚ᱾ ᱥᱮᱨᱮᱧ ᱠᱷᱟᱱ ᱵᱮᱥ ᱴᱷᱤᱠ ᱥᱮᱨᱮᱧ, ᱱᱩᱭ ᱞᱮᱠᱟ ᱥᱮᱨᱮᱧ ᱯᱮ᱾ ᱢᱟ, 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 ᱵᱮᱥ ᱴᱷᱤᱠ ᱚᱱᱟ ᱢᱩᱪᱟᱹᱫ ᱭᱟ᱾ ᱭᱟ, ᱥᱟᱹᱨᱤ ᱠᱟᱛᱷᱟ ᱫᱚ ᱭᱟ, ᱭᱟ, ᱱᱟᱹᱠᱩ ᱱᱟᱛᱮ ᱨᱮ ᱢᱮᱱᱟᱜ ᱠᱚ ᱦᱮᱡ ᱠᱟᱱᱟ, ᱟᱹᱰᱤ ᱠᱚᱲᱟ ᱭᱟ᱾ ᱳ, ᱭᱟ, ᱥᱚᱵᱚᱜ ᱠᱚ ᱭᱟ, ᱥᱚᱵᱚᱜ ᱠᱚ ᱭᱟ, ᱠᱚ ᱮᱱᱮᱡ ᱠᱟᱱᱛᱮ᱾ ᱟᱹᱰᱤ ᱪᱚᱨᱚᱠ ᱠᱚ ᱧᱮᱞᱚᱜ ᱠᱟᱱᱟ᱾ ᱟᱪᱪᱷᱟ, ᱩᱱᱤ ᱫᱚ ᱚᱠᱚᱭ ᱢᱟᱲᱟᱝ ᱨᱮ ᱫᱟᱹᱲ ᱠᱟᱜᱼᱟᱭ? ᱢᱟ, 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 ᱢᱟᱲᱟᱝ ᱨᱮ ᱫᱟᱹᱲ ᱢᱮ, ᱢᱟᱲᱟᱝ ᱨᱮ ᱥᱟᱵᱚᱜ ᱢᱮ᱾ ᱞᱚᱜᱚᱱ, ᱞᱚᱜᱚᱱ, ᱫᱟᱹᱲ, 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 ᱫᱟᱹᱲ᱾ ᱪᱮᱫ ᱛᱟᱠᱚ ᱜᱟᱸᱰᱮ ᱵᱟᱲᱟᱜ ᱠᱟᱱᱟ ᱱᱩᱠᱩ ᱦᱚᱸ? ᱭᱟ, ᱞᱚᱜᱚᱱ ᱪᱟᱞᱟᱜ ᱢᱮ, ᱦᱟᱸᱰᱮ ᱮᱱᱮᱡ ᱮ ᱥᱟᱵᱚᱜ ᱠᱷᱟᱱ᱾ ᱮ ᱵᱤᱴᱤ, ᱢᱟ, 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 ᱱᱩᱠᱩ ᱠᱚᱲᱟ ᱜᱮᱠᱚ ᱮᱱᱮᱡ ᱫᱟᱲᱮᱭᱟᱜᱼᱟ ᱢᱮᱱᱮᱜᱼᱟ᱾ ᱪᱷᱮ, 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 ᱱᱩᱠᱩ ᱠᱚᱲᱟ ᱫᱚ ᱵᱟᱠᱚ ᱮᱱᱮᱡ ᱫᱟᱲᱮᱭᱟᱜᱼᱟ᱾ ᱱᱚᱜᱼᱚ ᱱᱟ ᱞᱚᱥᱚᱫ ᱠᱚᱲᱟ, ᱱᱚᱣᱟ ᱪᱮᱫ ᱮᱢ ᱢᱮᱛᱟ ᱠᱚᱣᱟ? ᱠᱚᱲᱟ ᱠᱚ ᱮᱱᱮᱡ ᱤᱫᱤ ᱠᱮᱫ, ᱵᱟᱠᱚ ᱞᱮᱸᱡᱮᱫ ᱞᱮᱱᱟ, ᱟᱨ ᱱᱩᱭ ᱞᱟᱹᱜᱤᱫ ᱠᱷᱟᱱ ᱫᱚ ᱚᱸᱰᱮ ᱜᱮ ᱞᱮᱸᱡᱮᱫ ᱛᱟᱦᱮᱸ ᱠᱟᱱᱟ᱾ ᱚᱠᱚᱭ ᱛᱟᱨ ᱵᱟᱝ ᱫᱚ ᱛᱤ ᱟᱹᱨᱩᱵ ᱞᱮᱱᱟᱭ, ᱥᱮ ᱵᱟᱝ ᱫᱚ ᱚᱸᱰᱮ ᱜᱮ, ᱚᱸᱰᱮ ᱫᱚᱠᱚ ᱩᱞᱟᱹ ᱞᱮᱜᱼᱟ ᱪᱮᱫ ᱪᱚᱝ᱾ ᱮᱱᱟᱝ ᱚᱸᱰᱮ ᱜᱤᱧ ᱧᱮᱞ ᱞᱮᱫᱮ, ᱦᱮᱡ ᱦᱮᱡᱚᱜ ᱠᱟᱱᱟᱭ᱾ ᱮ ᱢᱤᱫᱴᱮᱡ ᱪᱷᱟᱰᱚ ᱚᱱᱟ ᱫᱚ, ᱟᱨ ᱫᱚ ᱱᱟ ᱟᱨᱦᱚᱸ ᱚᱱᱠᱟ ᱛᱮᱜᱮ ᱠᱚ ᱮᱱᱮᱡᱟ᱾ ᱟᱞᱚᱢ ᱞᱟᱡᱟᱣᱟ, ᱦᱳᱭ, ᱢᱚᱴᱮ ᱟᱞᱚᱢ ᱞᱟᱡᱟᱣᱟ, ᱢᱚᱴᱮ ᱵᱟᱝ᱾ ᱦᱟᱭ ᱨᱮ᱾ ᱱᱩᱠᱤᱱ ᱠᱚᱲᱟ ᱜᱤᱫᱽᱨᱟᱹ ᱦᱚᱸ ᱪᱮᱫ ᱮᱢ ᱢᱮᱛᱟ ᱠᱤᱱᱟ? ᱭᱟ, ᱩᱱᱤ ᱵᱤᱴᱤ ᱜᱤᱫᱽᱨᱟᱹ ᱚᱸᱰᱮ ᱞᱮᱸᱡᱮᱫ ᱮᱱᱟᱭ᱾ ᱟᱫᱚ ᱚᱱᱟ ᱢᱮᱱᱛᱮ ᱩᱱᱤ ᱵᱮᱱ ᱞᱟᱸᱫᱟᱭᱟ? ᱩᱛᱤ ᱥᱩᱛᱤ ᱵᱮᱱ ᱞᱟᱸᱫᱟᱭ ᱠᱷᱟᱱ ᱫᱚ ᱱᱚᱝᱠᱟ ᱞᱟᱸᱫᱟ ᱫᱚ ᱵᱟᱝ ᱜᱟᱱᱚᱜᱼᱟ᱾ तू समझा? ᱢᱟ ᱧᱮᱞ ᱠᱚᱯᱮ ᱢᱟ, ᱱᱩᱠᱩ ᱟᱨᱦᱚᱸ ᱛᱟᱭᱚᱢ ᱛᱟᱭᱚᱢ ᱛᱮ ᱪᱟᱞᱟᱜ ᱠᱟᱱᱟ᱾ ᱠᱷᱟᱹᱞᱤ ᱠᱟᱹᱵᱩᱡ, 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 ᱳᱦ, ᱪᱮᱫ ᱛᱟᱠᱚᱭ ᱠᱚ ᱛᱟᱠᱚᱭ ᱛᱮ, ᱮ ᱵᱤᱴᱤ, ᱱᱤᱛ ᱨᱮᱜᱮ ᱯᱮ ᱞᱟᱸᱜᱟ ᱪᱟᱵᱟᱜ ᱠᱟᱱᱟ, ᱟᱨᱦᱚᱸ ᱫᱤᱱ ᱢᱟ ᱢᱮᱱᱟᱜ ᱜᱮᱫᱚ᱾ ᱥᱟᱞᱟ ᱚᱠᱚᱭ ᱪᱚ ᱨᱟᱭᱵᱟᱨ ᱞᱮᱱ, ᱭᱟ ᱱᱚᱝᱠᱟ ᱥᱮᱯᱮ ᱨᱟᱭᱵᱟᱨᱚᱜᱼᱟ? ᱟᱹᱰᱤ ᱪᱚᱨᱚᱠ ᱯᱮ ᱡᱚᱴᱟᱣ ᱟᱠᱟᱫ ᱠᱤᱱᱟ᱾ ᱛᱚᱵᱮ, ᱭᱟ ᱥᱮᱫᱟᱭᱟᱜ ᱥᱟᱹᱜᱟᱹᱭ ᱱᱤᱛᱚᱜ ᱟᱨᱦᱚᱸ ᱠᱤᱱ ᱡᱚᱲᱟᱣ ᱫᱩᱥᱨᱟᱹᱭᱮᱫᱼᱟ᱾ ᱤᱱᱟᱹ ᱵᱟᱯᱮ ᱵᱩᱡᱷᱟᱹᱣᱮᱫᱼᱟ? ᱭᱟ ᱥᱮᱫᱟᱭ ᱰᱟᱺᱜᱩᱣᱟᱹ ᱩᱢᱮᱨ ᱨᱮ ᱡᱟᱦᱟᱸ ᱠᱤᱱ ᱛᱟᱦᱮᱸ ᱠᱟᱱ ᱫᱚ᱾ ᱟᱢ ᱨᱮᱱ ᱦᱚᱸ ᱵᱮᱴᱟᱭ ᱦᱩᱭᱮᱱ, ᱤᱧ ᱨᱮᱱ ᱦᱚᱸ ᱵᱤᱴᱤ ᱦᱩᱭᱮᱱ, ᱥᱮᱫᱟᱭ ᱞᱮᱠᱟ ᱥᱟᱹᱜᱟᱹᱭ ᱫᱮᱞᱟᱧ ᱡᱚᱲᱟᱣᱟ᱾ ᱦᱟᱭ ᱨᱮ᱾ ᱱᱩᱠᱩ ᱪᱷᱟᱹᱯᱨᱤ ᱡᱮᱠᱚ ᱮᱱᱮᱡ ᱠᱟᱱᱟ, ᱭᱟ ᱪᱷᱟᱹᱯᱨᱤ ᱥᱩᱢᱩᱝ ᱜᱮ ᱪᱮᱫ ᱭᱟ, ᱱᱚᱝᱠᱟᱱᱟᱜ ᱥᱮᱨᱮᱧ ᱦᱚᱸᱠᱚ ᱵᱟᱡᱟᱣᱮᱫ ᱫᱚ᱾ ᱟᱞᱚᱢ ᱢᱮᱱᱟ, ᱥᱮᱫᱟᱭᱟᱜ ᱵᱟᱞᱟᱭᱟᱜ ᱥᱮᱨᱮᱧ ᱦᱚᱸᱠᱚ ᱵᱟᱡᱟᱣᱮᱫᱼᱟ, ᱚᱱᱟ ᱠᱚ ᱥᱮᱨᱮᱧᱮᱫ ᱫᱚ ᱵᱟᱪᱷᱟ᱾ ᱟᱨ ᱥᱮᱫᱟᱭ ᱰᱟᱺᱜᱩᱣᱟᱹ ᱩᱢᱮᱨ ᱨᱮ ᱚᱠᱟ ᱥᱟᱹᱜᱟᱹᱭ ᱛᱟᱦᱮᱸ ᱠᱟᱱ ᱛᱟᱹᱠᱤᱱᱟ, ᱚᱱᱟ ᱢᱟ ᱱᱟᱜᱼᱟᱭ ᱫᱚ ᱱᱤᱛᱚᱜ ᱵᱟᱹᱠᱤᱱ ᱦᱮᱡ ᱧᱟᱯᱟᱢ ᱮᱱ ᱠᱷᱟᱱ ᱫᱚ ᱪᱮᱫ ᱞᱟᱝ ᱪᱤᱠᱟᱹᱭᱟ? ᱫᱮᱞᱟᱝ ᱵᱟᱞᱟᱭᱟ ᱠᱚᱜᱼᱟ᱾ ᱫᱮᱞᱟᱝ ᱵᱚᱫᱚᱞ ᱥᱟᱹᱜᱟᱹᱭ ᱵᱟᱞᱟᱭᱟ ᱨᱮ᱾ ᱭᱟ ᱵᱟᱞᱟᱭᱟ ᱵᱟᱝᱠᱷᱟᱱ ᱫᱚ, ᱱᱚᱝᱠᱟ ᱵᱟᱝᱠᱷᱟᱱ ᱫᱚ, ᱦᱟᱴ ᱯᱟᱛᱟ ᱨᱮ ᱡᱩᱫᱤ ᱱᱚᱝᱠᱟ ᱵᱟᱞᱟᱭᱟᱢ ᱧᱟᱯᱟᱢᱟ, ᱥᱮᱫᱟᱭ ᱰᱟᱺᱜᱩᱣᱟᱹ ᱩᱢᱮᱨ ᱨᱮᱱᱟᱜ ᱠᱟᱛᱷᱟᱢ ᱩᱭᱦᱟᱹᱨᱟ, ᱛᱚᱵᱮ ᱳ, ᱠᱷᱟᱹᱞᱤ, ᱠᱷᱟᱹᱞᱤ ᱥᱩᱨ ᱜᱚᱫᱚᱜ ᱜᱮ ᱥᱟᱱᱟᱢᱟ᱾ ᱪᱮ, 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 ᱮᱭ, ᱵᱟᱠᱚ ᱚᱱᱠᱟᱜᱼᱟ ᱭᱟ᱾ ᱢᱟᱭᱟ, ᱢᱟᱭᱟ, ᱩᱱᱤ ᱴᱷᱮᱞᱟᱣ ᱮᱢ ᱦᱟᱱᱛᱮ᱾ ᱱᱩᱭ ᱫᱚ ᱠᱷᱟᱹᱞᱤ ᱥᱮᱫᱟᱭ ᱠᱟᱛᱷᱟ ᱩᱭᱦᱟᱹᱨ ᱠᱟᱛᱮ ᱡᱟᱭᱜᱟ ᱚᱞ ᱡᱟᱭᱜᱟ ᱵᱟᱭ ᱵᱟᱛᱟᱣᱟ ᱠᱷᱟᱹᱞᱤ᱾ ᱥᱟᱨᱟ ᱜᱷᱟᱹᱲᱤ ᱜᱮ ᱡᱟᱦᱟᱸ ᱛᱤ ᱨᱮᱜᱮ ᱢᱮᱱᱟ, "ᱤᱧ ᱫᱚ ᱱᱚᱝᱠᱟ ᱜᱮ ᱠᱟᱹᱵᱩᱲ ᱠᱟᱹᱵᱩᱲ᱾" ᱱᱚᱣᱟ ᱪᱮᱫ ᱜᱟᱱᱚᱜ ᱠᱟᱱᱟ? नहीं। ᱟᱢ ᱨᱮᱱ ᱦᱚᱸ ᱵᱮᱴᱟᱭ ᱦᱩᱭᱮᱱ, ᱤᱧ ᱨᱮᱱ ᱦᱚᱸ ᱵᱤᱴᱤ ᱦᱩᱭᱮᱱ, ᱥᱮᱫᱟᱭ ᱞᱮᱠᱟ ᱥᱟᱹᱜᱟᱹᱭ ᱫᱚᱞᱟᱝ ᱡᱚᱲᱟᱣᱟ᱾ ᱱᱩᱭ ᱦᱚᱸ ᱮᱱᱛᱮ ᱪᱤᱠᱟᱹᱭ ᱵᱟᱛᱟᱣ ᱛᱟᱢᱟ? ᱩᱱᱟᱹᱜ ᱮ ᱴᱷᱮᱞᱟᱣᱮ ᱠᱟᱱᱟ, ᱵᱩᱡᱷᱟᱹᱣ ᱢᱮ᱾ ᱟᱨ ᱵᱟᱠᱷᱟᱱ ᱟᱸᱡᱚᱢ ᱢᱮᱥᱮ, ᱛᱟᱹᱦᱩ ᱦᱟᱱᱛᱮ ᱥᱟᱦᱟ ᱧᱚᱜᱚᱜ ᱛᱮ ᱟᱨᱦᱚᱸ ᱠᱷᱟᱹᱞᱤ ᱠᱟᱹᱵᱩᱡ, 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 ᱠᱟᱹᱵᱩᱡ ᱦᱤᱡᱩᱜᱼᱟ᱾ ᱭᱟ, ᱦᱟᱯᱮ ᱥᱮ ᱴᱷᱤᱠ᱾ ᱫᱮᱞᱟᱝ ᱵᱚᱫᱚᱞ ᱥᱟᱹᱜᱟᱹᱭ ᱵᱟᱞᱟᱭᱟ ᱨᱮ᱾ ᱥᱟᱹᱨᱤᱜᱮ, ᱱᱚᱣᱟ ᱪᱷᱟᱹᱯᱨᱤ ᱡᱟᱦᱟᱸ ᱠᱚ ᱱᱟᱣᱟ ᱱᱟᱣᱟ ᱠᱚ ᱪᱷᱟᱹᱯᱨᱤ ᱠᱟᱱᱟ ᱥᱮ, ᱠᱩᱲᱤ ᱠᱚᱲᱟ ᱠᱚ ᱮᱱᱮᱡ ᱠᱟᱱᱟ, ᱫᱚᱢᱮ ᱠᱚ ᱮᱱᱮᱡ ᱠᱟᱱᱟ᱾ ᱪᱮᱫ ᱮᱢ ᱢᱮᱱᱟ, ᱟᱞᱚᱢ ᱢᱮᱱᱟ, ᱚᱱᱟ ᱠᱚ ᱡᱚᱛᱚ ᱠᱚ ᱛᱟᱞᱚᱢ ᱞᱚᱴᱚᱢ ᱤᱫᱤ ᱠᱟᱜᱼᱟ᱾ ᱡᱮ ᱥᱚᱨᱠᱟᱨ ᱫᱚ ᱪᱮᱫ ᱱᱤᱭᱚᱢ ᱭᱟ? ᱥᱚᱨᱠᱟᱨ ᱫᱚ ᱪᱮᱫ? ᱱᱚᱛᱮ ᱨᱚᱡᱚᱱᱤ ᱢᱩᱨᱢᱩ ᱪᱮᱫ ᱮ ᱢᱮᱱᱟ, ᱵᱟᱢ ᱟᱸᱡᱚᱢᱮᱜᱼᱟ? ᱠᱷᱟᱹᱞᱤ ᱟᱞᱮ ᱠᱩᱲᱤᱭᱟᱜ ᱜᱮ ᱫᱳᱥ ᱯᱮ ᱧᱟᱢᱮᱜᱼᱟ, ᱟᱯᱮ ᱠᱚᱲᱟᱣᱟᱜ ᱫᱚ ᱫᱳᱥ ᱫᱚ ᱵᱟᱝ ᱠᱟᱱᱟ᱾ ᱚ, ᱭᱟ ᱱᱟᱹᱠᱩ ᱱᱟᱛᱮ ᱨᱮ ᱦᱚᱯᱚᱱ ᱟᱭᱳ ᱛᱟᱠᱚ ᱫᱚᱭᱟ᱾ ᱦᱮᱸ, ᱟᱢ ᱫᱚ ᱢᱟᱲᱟᱝ ᱠᱟᱱᱟ ᱵᱟ? ᱟᱪᱪᱷᱟ, ᱴᱷᱤᱠ ᱜᱮᱭᱟ, ᱴᱷᱤᱠ ᱜᱮᱭᱟ᱾ ᱢᱟ, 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 ᱩᱱᱤ ᱠᱚᱲᱟ ᱥᱟᱵ ᱠᱟᱭ ᱢᱮ, ᱢᱟ, ᱢᱟ, ᱢᱟ᱾ ᱢᱟ, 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 ᱥᱟᱵ ᱠᱟᱭ ᱢᱮ᱾ ᱚᱱᱮ ᱟᱡ ᱫᱚ ᱵᱟᱭ ᱥᱟᱵᱮᱭᱟ, ᱟᱫᱚ ᱚᱱᱮ ᱚᱱᱠᱟ᱾ ᱮᱱᱮᱡ ᱠᱟᱱᱟ ᱠᱚ, ᱡᱚᱛᱚ ᱦᱚᱲ ᱠᱚ ᱮᱱᱮᱡ ᱠᱟᱱᱟ, ᱠᱚᱲᱟ ᱠᱚ ᱥᱟᱵᱮᱫ ᱠᱚᱣᱟ, ᱟᱢ ᱢᱟᱲᱟᱝ ᱨᱮ ᱪᱮᱫᱟᱜ ᱮᱢ ᱥᱟᱵᱮᱭᱟ ᱮᱱᱛᱮ? ᱢᱟᱲᱟᱝ ᱫᱚ ᱟᱞᱚᱢ ᱥᱟᱵᱮᱭᱟ ᱵᱤᱴᱤ, ᱦᱟᱱ ᱯᱟᱹᱪᱷᱞᱟᱹ ᱥᱮᱫ ᱵᱷᱮᱡᱟ ᱠᱟᱭ ᱢᱮ᱾ ᱟᱢ ᱟᱭᱳ ᱢᱮᱛᱟᱭ ᱢᱮ ᱥᱮ ᱚᱱᱟ ᱯᱟᱹᱪᱷᱞᱟᱹ ᱨᱮ ᱥᱟᱵ ᱠᱟᱭ ᱢᱮ᱾ ᱟᱫᱚ ᱩᱱᱤ ᱫᱚ ᱯᱟᱹᱪᱷᱞᱟᱹ ᱨᱮ ᱫᱤᱫᱤ ᱢᱮᱱᱟᱭ ᱫᱚ, ᱫᱤᱫᱤ᱾ ᱩᱱᱠᱤᱱ ᱛᱤᱠᱤᱱ ᱫᱚ ᱴᱷᱤᱠ ᱠᱤᱱ ᱠᱟᱱᱟ, ᱠᱟᱵᱩᱲᱩ, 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 ᱯᱟᱹᱪᱷᱞᱟᱹ ᱨᱮ ᱫᱚ᱾ रुको जरा, सबर करो। ᱦᱮᱸ? ᱟᱫᱚ ᱱᱚᱝᱠᱟ ᱵᱟ, ᱠᱟᱹᱴᱤᱡ ᱠᱟᱹᱴᱤᱡ ᱠᱷᱚᱱᱟᱜ, ᱦᱩᱰᱤᱧ ᱦᱩᱰᱤᱧ ᱠᱷᱚᱱᱟᱜ ᱟᱨᱦᱚᱸ ᱚᱱᱠᱟ᱾ ᱚᱱᱟ ᱠᱟᱹᱴᱩᱵ ᱛᱟᱢ ᱫᱚ ᱪᱮᱫ ᱭᱟ? ᱭᱟ ᱯᱟᱹᱪᱷᱞᱟᱹ ᱨᱮ ᱠᱩᱲᱤ ᱢᱮᱱᱟᱜ ᱠᱚᱣᱟ, ᱞᱟᱡᱟᱣ ᱫᱚᱢ ᱵᱩᱡᱷᱟᱹᱣᱮᱫᱼᱟ ᱥᱮ ᱵᱟᱝᱟ? मार साले का खोपड़ी तोड़, खोपड़ी तोड़ साले। प्यारी समझ गई। कैसे कैसे लोग रहते हैं यार यहाँ। ᱱᱚᱣᱟ ᱮᱠᱥᱚᱱ ᱫᱚ ᱡᱮ ᱵᱟᱝ ᱜᱟᱱᱚᱜ ᱠᱟᱱᱟ, ᱢᱚᱴᱮ ᱵᱟᱝᱟ᱾ ᱟᱪᱪᱷᱟ ᱢᱟ, ᱟᱢ ᱫᱚ ᱮᱠᱥᱚᱱ ᱟᱠᱟ ᱛᱟᱦᱮᱱ ᱢᱮ, ᱢᱟᱥᱮ ᱢᱟᱥᱮ ᱛᱤᱱᱟᱹᱝ ᱜᱷᱟᱹᱲᱤᱡ ᱮᱢ ᱮᱱᱮᱡ ᱫᱟᱲᱮᱭᱟᱜ ᱠᱟᱱᱟ᱾ समझ रहे हो? समझ रहे हो आप? ये सब क्या देखना पड़ रहा है? अच्छा है मैं अंधा हूँ। ᱚᱱᱠᱟ ᱠᱷᱟᱱ ᱫᱚ ᱦᱟᱱᱠᱮ ᱦᱟᱱᱟ ᱢᱟᱲᱟᱝ ᱩᱛᱟᱹᱨᱟᱜ ᱵᱷᱤᱰᱤᱭᱳ ᱨᱮᱧ ᱟᱲᱟᱜ ᱞᱮᱫ ᱫᱚ, ᱚᱱᱟ ᱧᱮᱞ ᱢᱮ, ᱚᱱᱠᱟ ᱠᱷᱟᱱ ᱫᱚ ᱴᱷᱤᱠ ᱜᱟᱱᱚᱜᱼᱟ᱾ ᱢᱤᱫ ᱦᱚᱲ ᱫᱚᱭ ᱩᱸᱜᱩᱫ ᱠᱚᱜᱼᱟ, ᱢᱤᱫ ᱦᱚᱲ ᱫᱚᱭ ᱛᱤᱸᱜᱩ ᱠᱚᱜᱼᱟ, ᱞᱩᱦᱩᱠ ᱤᱫᱤᱭᱟᱠᱤᱱ, ᱛᱟᱲᱟᱢ ᱤᱫᱤᱭᱟᱠᱤᱱ, ᱵᱟᱝ ᱜᱟᱱᱚᱜᱼᱟ᱾ ᱞᱩᱦᱩᱠ ᱤᱫᱤᱭᱟᱠᱤᱱ, ᱛᱟᱲᱟᱢ ᱤᱫᱤᱭᱟᱠᱤᱱ, ᱠᱚᱢ ᱪᱚᱨᱚᱠ ᱥᱮᱭᱟ ᱜᱟᱱᱚᱜᱼᱟ᱾ ᱦᱮᱸᱫᱟ ᱠᱚᱲᱟ ᱵᱟᱵᱤᱱ ᱧᱟᱢ ᱞᱮᱫ ᱠᱚᱣᱟ? ᱟᱞᱮ ᱴᱚᱞᱟ ᱦᱤᱡᱩᱜ ᱵᱤᱱ ᱵᱟᱝᱠᱷᱟᱱ᱾ ᱟᱞᱮ ᱴᱚᱞᱟ ᱨᱮ ᱩᱱᱟᱹᱜ ᱠᱚᱲᱟ ᱢᱮᱱᱟᱜ ᱠᱚᱣᱟ, ᱮᱱᱛᱮ ᱨᱮᱦᱚᱸ ᱠᱩᱲᱤ ᱠᱩᱲᱤ ᱜᱮ ᱭᱟ, ᱵᱟᱝ ᱜᱟᱱ ᱞᱮᱱᱟ᱾ ᱵᱟᱵᱟ ᱨᱮ, ᱵᱟᱵᱟ ᱨᱮ, ᱧᱮᱞ ᱧᱮᱞ ᱛᱮ ᱞᱟᱸᱜᱟ ᱜᱤᱧ ᱵᱩᱡᱷᱟᱹᱣ ᱠᱮᱜᱼᱟ᱾ ᱭᱟ, ᱚᱠᱟᱨᱮ ᱛᱚ ᱚᱠᱟᱨᱮᱢ ᱠᱚᱭᱚᱜᱟ? ᱢᱟᱥᱮ, ᱢᱟᱲᱟᱝ ᱥᱮᱫ ᱛᱮᱢᱟ ᱦᱟᱹᱱᱠᱩ ᱠᱚ ᱪᱟᱞᱟᱣᱮᱱ, ᱦᱟᱱᱮ ᱠᱚ ᱪᱮᱫ ᱠᱚ ᱥᱚᱜᱚᱭ ᱥᱚᱜᱚᱭ ᱠᱮᱫ, ᱠᱟᱹᱴᱩᱵ ᱨᱮᱠᱚ ᱦᱟᱨᱟᱲ ᱠᱮᱫ ᱠᱟᱹᱴᱩᱵ ᱜᱮ᱾ ᱟᱨ ᱱᱟᱹᱠᱩ ᱢᱟ ᱱᱟᱹᱠᱩ ᱠᱚ ᱦᱤᱡᱩᱜ ᱠᱟᱱ, ᱦᱟᱹᱱᱠᱩ ᱪᱮᱫ ᱞᱮᱠᱟᱱ ᱠᱚ ᱢᱟᱥᱮ? ᱟᱫᱚ ᱚᱠᱟ ᱞᱮᱠᱟᱨᱮ ᱪᱮᱫ ᱮᱢ ᱪᱤᱠᱟᱹ ᱫᱟᱲᱮᱭᱟᱜᱼᱟ ᱟᱢ? ᱢᱮ, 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 ᱥᱟᱦᱟᱜ ᱢᱮ, ᱥᱟᱦᱟᱜ ᱢᱮ, ᱥᱟᱦᱟᱜ ᱢᱮ, ᱥᱟᱦᱟᱜ ᱢᱮ᱾ ᱨᱮ, ᱠᱩᱲᱤ ᱨᱮ, ᱵᱩᱜᱤ ᱵᱷᱩᱜᱟᱹᱜ ᱪᱟᱹᱠᱨᱤ ᱨᱮᱜᱮ ᱟᱢ ᱦᱚᱸᱢ ᱟᱸᱫᱟ ᱤᱧ ᱠᱟᱱ᱾ ᱭᱟ, ᱡᱚᱛᱚ ᱦᱚᱲᱟᱜ ᱮᱱᱮᱡ ᱤᱧ ᱧᱮᱞ ᱠᱮᱜᱼᱟ, ᱢᱩᱪᱟᱹᱫ ᱨᱮ ᱱᱩᱠᱩᱣᱟᱜ ᱮᱱᱮᱡ ᱦᱚᱸᱧ ᱧᱮᱞᱮᱜᱼᱟ᱾ ᱭᱟ, ᱱᱚᱣᱟ ᱵᱷᱩᱜᱟᱹᱜ ᱚᱱᱟ ᱵᱷᱩᱜᱟᱹᱜ ᱪᱟᱹᱠᱨᱤ ᱠᱚᱞᱟᱝ ᱤᱞᱤᱫ ᱠᱟᱜ ᱛᱟᱢ᱾ भाई, मजा आया। ᱮ ᱵᱤᱴᱤ, ᱦᱟᱱᱮ ᱦᱟᱱᱮ ᱧᱮᱞᱚᱜ ᱠᱟᱱ ᱛᱟᱢᱟ, ᱡᱷᱚᱨᱠᱟ ᱢᱟ ᱠᱷᱩᱞᱟᱹᱣ ᱟᱠᱟᱱ ᱛᱟᱢ ᱫᱚ᱾ ᱚ, ᱦᱟᱯᱮ ᱥᱮ ᱮᱱᱮᱡ ᱦᱚᱪᱚᱣᱟᱭ ᱢᱮᱭᱟ, ᱪᱮᱫᱟᱜ ᱚᱱᱟ ᱫᱚᱢ ᱚᱱᱠᱟᱜ ᱠᱟᱱᱟ? ᱮᱱᱮᱡ ᱡᱚᱦᱚᱜ ᱫᱚ ᱚᱱᱟ ᱠᱚᱫᱚ ᱵᱟᱠᱚ ᱠᱚᱭᱚᱜᱟ᱾ ᱭᱟ, ᱦᱚᱲ ᱜᱮᱥᱮ ᱵᱟᱠᱚ ᱠᱚᱭᱚᱜᱟ, ᱤᱧ ᱫᱩᱧ ᱠᱚᱭᱚᱜ ᱟᱠᱟᱫ ᱫᱚ, ᱦᱟᱱᱮ ᱧᱮᱞᱚᱜ ᱠᱷᱟᱱ ᱫᱚ ᱰᱩᱨᱩ ᱰᱩᱨᱩ, ᱡᱷᱩᱨᱠᱟᱹ ᱢᱟ ᱡᱷᱤᱡ ᱟᱠᱟᱱ ᱫᱚ, ᱚᱱᱮ, ᱚᱱᱮ, ᱚᱱᱮ᱾ ᱪᱮᱞᱮᱭᱟ? ᱧᱮᱞᱚᱜ ᱠᱟᱱᱟ ᱥᱮ ᱵᱟᱝ? ᱵᱷᱤᱛᱤᱨ ᱛᱮ ᱧᱩᱛ ᱜᱮ ᱧᱮᱞᱚᱜ ᱠᱟᱱᱟ, ᱠᱷᱟᱹᱞᱤ ᱪᱮᱛᱟᱱ ᱨᱮᱜᱮ ᱚᱱᱟ ᱫᱚ᱾ ᱠᱷᱟᱹᱞᱤ᱾ ᱨᱟᱺᱰᱤ ᱥᱤᱢ ᱞᱟᱝ ᱢᱟᱹᱱᱥᱤ ᱠᱟᱢᱟ ᱚᱠᱟ ᱢᱚᱱᱮ ᱠᱟᱱ ᱵᱷᱟᱲᱟ ᱵᱚᱠᱟ ᱜᱤᱫᱽᱨᱟᱹ ᱠᱚ ᱡᱚᱱᱚᱢ ᱟᱠᱟᱫᱤᱧᱟ᱾ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱟᱨ ᱠᱚᱢᱮᱱᱴ ᱠᱟᱛᱮ ᱱᱤᱦᱟᱹᱛ ᱯᱮ ᱞᱟᱹᱭᱟᱹᱧᱟ᱾ ᱞᱟᱛᱟᱨ ᱨᱮ ᱠᱚᱢᱮᱱᱴ ᱵᱚᱠᱥ ᱢᱮᱱᱟᱜᱼᱟ, ᱠᱚᱢᱮᱱᱴ ᱵᱚᱠᱥ ᱨᱮ ᱚᱞ ᱠᱟᱛᱮ ᱯᱮ ᱞᱟᱹᱭᱟᱹᱧᱟ, ᱤᱧ ᱯᱮ ᱵᱟᱲᱟᱭ ᱦᱚᱪᱚᱧᱟ᱾ ᱚᱦᱚ, ᱢᱩᱪᱟᱹᱫ ᱨᱮ ᱠᱩᱠᱞᱤ᱾ ᱦᱮᱸ, ᱠᱩᱠᱞᱤ ᱫᱚ ᱢᱮᱱᱟᱜᱼᱟ ᱥᱮ? ᱠᱩᱠᱞᱤ ᱫᱚ ᱢᱮᱱᱟᱜᱼᱟ, ᱢᱤᱫᱴᱟᱝ ᱴᱚᱞᱟ ᱨᱮ ᱠᱷᱚᱵᱚᱨ ᱠᱚ ᱞᱟᱹᱭᱟᱹᱧ ᱠᱟᱱᱟ, ᱴᱟᱴᱠᱟ ᱜᱮ ᱢᱤᱫᱴᱟᱝ ᱜᱤᱫᱽᱨᱟᱹ ᱦᱩᱭᱱᱟ᱾ ᱴᱟᱴᱠᱟ ᱜᱮ ᱡᱚᱠᱷᱚᱱ ᱢᱤᱫᱴᱟᱝ ᱜᱤᱫᱽᱨᱟᱹ ᱦᱩᱭᱱᱟ, ᱜᱤᱫᱽᱨᱟᱹ ᱦᱩᱭ ᱥᱟᱶ ᱛᱚᱨᱟ ᱜᱮ ᱢᱟᱛᱨᱚ 15 ᱢᱤᱱᱤᱴ ᱠᱤ ᱚᱫᱷ ᱜᱷᱚᱱᱴᱟ ᱠᱷᱟᱱ ᱜᱮ ᱩᱱᱤ ᱛᱟᱲᱟᱢ ᱟᱠᱟᱫᱼᱟᱭ᱾ ᱟᱨ ᱚᱫᱷ ᱜᱷᱚᱱᱴᱟ ᱯᱚᱨᱮ ᱠᱷᱟᱱ ᱜᱮ ᱩᱱᱤ ᱫᱟᱹᱲ ᱟᱠᱟᱫᱼᱟᱭ᱾ ᱟᱨ ᱚᱫᱷ ᱜᱷᱚᱱᱴᱟ ᱯᱚᱨᱮ ᱠᱷᱟᱱ ᱜᱮ ᱟᱫᱚ ᱡᱚᱢ ᱮᱦᱚᱵ ᱠᱮᱫᱼᱟ᱾ ᱛᱚᱵᱮ ᱱᱚᱝᱠᱟᱭ ᱡᱚᱢᱮᱜᱼᱟ, ᱱᱚᱝᱠᱟᱭ ᱡᱚᱢᱮᱜᱼᱟ, ᱱᱤᱛᱚᱜ ᱟᱠᱚ ᱚᱲᱟᱜ ᱦᱚᱲ ᱡᱚᱛᱚ ᱠᱚ ᱠᱟᱸᱜᱟᱞ ᱪᱟᱵᱟᱭᱮᱱᱟ᱾ ᱪᱮᱫ ᱡᱚᱢᱟᱜ ᱠᱚ ᱮᱢᱟᱭᱟ, ᱪᱮᱫ ᱫᱚ ᱵᱟᱝᱟ, ᱩᱱᱤ ᱪᱮᱫ ᱦᱚᱸ ᱵᱟᱠᱚ ᱵᱩᱡᱷᱟᱹᱣ ᱫᱟᱲᱮᱭᱟᱜ ᱠᱟᱱᱟ ᱦᱚᱲ᱾ ᱛᱚ ᱩᱱᱤ ᱫᱚ ᱚᱠᱚᱭ ᱠᱟᱱᱟ, ᱧᱩᱛᱩᱢ ᱛᱟᱭ ᱪᱮᱫ, ᱚᱱᱟ ᱱᱤᱦᱟᱹᱛ ᱠᱚᱢᱮᱱᱴ ᱵᱚᱠᱥ ᱨᱮ ᱚᱞ ᱠᱟᱛᱮ ᱵᱷᱮᱡᱟᱭᱟ᱾